ᱪᱟᱞᱟᱣᱮᱱ 4 ᱚᱠᱴᱳᱵᱚᱨ 2022 ᱦᱤᱞᱳᱜ ᱵᱷᱚᱸᱡᱽ ᱫᱤᱥᱚᱢ ᱨᱟᱥᱜᱚᱸᱡᱽᱯᱩᱨ ᱵᱞᱚᱠ ᱨᱮ ᱢᱮᱱᱟᱜ ᱫᱮᱵᱽᱥᱩᱲ ᱟᱛᱳ ᱨᱮ ᱯᱩᱭᱞᱩ ᱟᱭᱳ ᱟᱲᱟᱝ ᱥᱟᱶᱦᱮᱫ ᱥᱮᱱᱮᱞᱮᱫ 2022 ᱦᱩᱭ ᱥᱟᱹᱛ ᱮᱱᱟ᱾ ᱱᱚᱣᱟ ᱥᱮᱱᱮᱞᱮᱫ ᱨᱮᱫᱚ ᱢᱟᱨᱟᱝ ᱯᱮᱲᱟ ᱞᱮᱠᱟᱛᱮ ᱵᱷᱚᱸᱡᱽ ᱫᱤᱥᱚᱢ ᱨᱤᱱᱤᱡ ᱡᱤᱞᱟ ᱯᱚᱨᱤᱥᱚᱫ ᱯᱨᱮᱥᱤᱰᱮᱱᱴ ᱵᱷᱟᱨᱚᱛᱤ ᱦᱟᱸᱥᱫᱟ ᱥᱮᱴᱮᱨ ᱠᱤᱱ ᱛᱟᱦᱮᱸᱭᱟ᱾ ᱟᱭᱳ ᱦᱚᱲ ᱠᱚ ᱥᱤᱠᱷᱱᱟᱹᱛ ᱞᱮᱱᱠᱷᱟᱱ ᱥᱟᱶᱛᱟ ᱞᱟᱦᱟᱜᱼᱟ᱾ ᱟᱭᱳ ᱦᱚᱲᱟᱜ ᱛᱤ ᱨᱮᱜᱮ ᱥᱚᱢᱟᱡᱽ ᱨᱮᱭᱟᱜ ᱟᱜᱟᱢ ᱫᱚ᱾ ᱟᱭᱳ ᱦᱚᱲ ᱠᱚ ᱪᱮᱫ ᱞᱮᱠᱟᱨᱮ ᱟᱵᱚᱣᱟᱜ ᱥᱟᱶᱛᱟ ᱱᱟᱯᱟᱭ ᱨᱮᱠᱚ ᱫᱚᱦᱚᱭᱟ ᱟᱨ ᱟᱭᱳ ᱦᱚᱲ ᱠᱚᱣᱟᱜ ᱮᱢᱯᱟᱣᱟᱨᱢᱮᱱᱴ ᱦᱩᱭᱩᱜᱼᱟ, ᱚᱱᱟ ᱤᱫᱤ ᱠᱟᱛᱮ ᱜᱮ ᱯᱩᱭᱞᱩ ᱞᱮᱠᱟᱛᱮ ᱟᱭᱳ ᱦᱚᱲ ᱠᱚᱣᱟᱜ ᱥᱮᱱᱮᱞᱮᱫ ᱦᱩᱭ ᱥᱟᱹᱛ ᱮᱱᱟ᱾ ᱟᱹᱰᱤ ᱜᱚᱴᱟᱝ ᱟᱭᱳ ᱦᱚᱲ ᱜᱮ ᱟᱠᱚᱣᱟᱜ ᱚᱞᱛᱮ ᱜᱟᱵᱟᱱ ᱟᱠᱟᱱ ᱚᱱᱚᱬᱦᱮ ᱠᱚ ᱯᱟᱲᱦᱟᱣ ᱟᱸᱡᱚᱢ ᱞᱮᱫᱼᱟ᱾ ᱢᱩᱪᱟᱹᱫ ᱨᱮ ᱫᱮᱵᱽᱥᱩᱲ ᱯᱚᱧᱪᱟᱭᱮᱛ ᱨᱮ ᱡᱟᱦᱟᱸ ᱛᱤᱱᱟᱹᱝ ᱟᱹᱛᱩ ᱢᱮᱱᱟᱜᱼᱟ, ᱚᱱᱟ ᱨᱤᱱ ᱢᱟᱹᱡᱷᱤ ᱟᱭᱳ, ᱢᱟᱹᱡᱷᱤ ᱵᱟᱵᱟ ᱢᱟᱹᱱ ᱠᱚ ᱮᱢᱟᱜ ᱠᱚᱣᱟ᱾ ᱫᱮᱵᱽᱥᱩᱲ ᱯᱚᱧᱪᱟᱭᱮᱛ ᱨᱤᱱᱤᱡ ᱥᱚᱨᱯᱚᱧᱪ ᱞᱚᱠᱷᱢᱤ ᱦᱟᱸᱥᱫᱟ ᱥᱟᱶ ᱢᱟᱹᱡᱷᱤ ᱢᱟᱯᱟᱧᱡᱤ ᱜᱚᱲᱚ ᱠᱚ ᱛᱟᱦᱮᱸᱭᱟ᱾ ᱱᱚᱝᱠᱟ ᱟᱵᱚ ᱢᱟᱹᱡᱷᱤ ᱵᱟᱵᱟ, ᱢᱟᱹᱡᱷᱤ ᱟᱭᱳ ᱫᱚᱵᱚᱱ ᱥᱚᱱᱢᱟᱱᱮᱫ ᱠᱚᱣᱟ᱾ ᱵᱷᱮᱡᱟ ᱫᱟᱲᱮᱭᱟᱜᱼᱟ᱾ ᱨᱤᱯᱞᱟᱭ ᱧᱟᱯᱮ ᱟᱨᱠᱤ, ᱦᱳᱭ᱾ ᱱᱚᱣᱟ ᱛᱟᱭᱚᱢ ᱫᱮᱣᱥᱩᱨ ᱡᱟᱛᱨᱟ ᱴᱟᱺᱰᱤ ᱨᱮᱱ ᱢᱟᱹᱡᱷᱤ ᱵᱟᱵᱟ, ᱢᱟᱹᱡᱷᱤ ᱟᱭᱳ, ᱡᱟᱦᱟᱸᱭᱟᱜ ᱠᱚᱞᱮ ᱨᱮ ᱟᱵᱚ ᱛᱮᱦᱮᱧ ᱵᱚᱱ ᱥᱮᱴᱮᱨ ᱟᱠᱟᱱᱟ, ᱱᱟᱯᱟᱭ ᱛᱮ ᱠᱟᱹᱢᱤ ᱦᱚᱨᱟ ᱵᱚᱱ ᱥᱟᱹᱛ ᱟᱠᱟᱫᱟ᱾ ᱟᱨ ᱱᱤᱛ ᱦᱟᱹᱵᱤᱡ ᱱᱚᱜᱼᱚᱭ ᱟᱹᱰᱤ ᱱᱟᱯᱟᱭ ᱜᱮ ᱠᱟᱹᱢᱤ ᱦᱚᱨᱟ ᱪᱟᱹᱞᱩ ᱟᱠᱟᱱᱟ, ᱟᱹᱰᱤ ᱥᱤᱵᱤᱞ ᱛᱮ ᱪᱟᱹᱞᱩ ᱟᱠᱟᱱᱟ᱾ ᱱᱩᱠᱤᱱ ᱮᱛᱚᱦᱚᱵ ᱠᱷᱚᱱ ᱱᱚᱣᱟ ᱚᱱᱚᱞᱤᱭᱟᱹ ᱡᱷᱟᱲᱠᱷᱚᱸᱰ ᱪᱮᱭᱟᱨᱢᱮᱱ ᱨᱮᱱᱟᱜ ᱠᱟᱹᱢᱤ ᱦᱚᱨᱟ ᱮᱛᱚᱦᱚᱵ ᱠᱷᱚᱱ ᱟᱵᱚ ᱥᱟᱶ ᱨᱮ ᱱᱚᱣᱟ ᱫᱮᱣᱥᱩᱨ ᱴᱚᱞᱟ ᱨᱮᱱ ᱢᱟᱹᱡᱷᱤ ᱵᱟᱵᱟ, ᱢᱟᱹᱡᱷᱤ ᱟᱭᱳ ᱥᱟᱨᱦᱟᱣ ᱠᱤᱱᱟ ᱵᱚᱱ, ᱛᱟᱭᱚᱢ ᱮᱱᱟ ᱵᱚᱱ᱾ ᱢᱩᱥᱟᱹ ᱟᱹᱛᱩ ᱛᱟᱭᱚᱢ ᱟᱹᱱᱫᱟᱹᱨᱤᱭᱟᱹ, ᱟᱹᱱᱫᱟᱹᱨᱤᱭᱟᱹ ᱨᱮᱱ ᱦᱚᱸ ᱠᱤᱱ ᱦᱤᱡᱩᱜᱼᱟ ᱞᱚᱜᱚᱱ ᱛᱮ᱾ ᱚᱱᱟ ᱛᱟᱭᱚᱢ ᱨᱟᱢᱪᱚᱸᱫᱽᱨᱚᱯᱩᱨ ᱢᱟᱹᱡᱷᱤ ᱵᱟᱵᱟ, ᱢᱟᱹᱡᱷᱤ ᱟᱭᱳ, ᱩᱱᱠᱤᱱ ᱦᱚᱸ ᱟᱯᱮ ᱦᱤᱡᱩᱜ ᱛᱟᱵᱚᱱ ᱯᱮ᱾ ᱟᱭᱳ ᱟᱲᱟᱝ ᱜᱷᱟᱨᱚᱸᱡᱽ ᱡᱟᱦᱟᱸ ᱜᱮ ᱠᱩᱞᱟᱹᱣ ᱠᱟᱜᱼᱟᱭ, ᱤᱱᱟᱹᱜ ᱜᱮ᱾ ᱟᱭᱳ ᱟᱲᱟᱝ ᱫᱚᱭ ᱟᱥᱚᱜ ᱠᱟᱱᱟ, ᱟᱡ ᱴᱷᱮᱱ ᱡᱟᱦᱟᱸ ᱢᱮᱱᱟᱜᱼᱟ, ᱢᱤᱫ ᱪᱩᱯᱩᱫ ᱪᱟᱣᱞᱮ ᱥᱮ ᱢᱤᱫ ᱯᱩᱭᱥᱟᱹ ᱨᱮᱱᱟᱜ ᱡᱟᱦᱟᱸ ᱜᱮ ᱥᱩᱛᱟᱹᱢ ᱟᱹᱜᱩ ᱠᱟᱜᱼᱟ, ᱯᱟᱞᱮᱱ ᱠᱩᱥᱤ ᱜᱮ᱾ ᱥᱩᱴᱮᱵᱚᱞ ᱡᱟᱭᱜᱟ ᱜᱮ ᱵᱟᱹᱞᱤᱧ ᱧᱟᱢ᱾ ᱯᱮ ᱯᱩᱱ ᱥᱮᱨᱢᱟ ᱞᱤᱧ ᱫᱟᱬᱟ ᱠᱮᱫᱟ᱾ ᱨᱳᱰ ᱨᱮ ᱵᱟᱹᱞᱤᱧ ᱧᱟᱢ᱾